ᱡᱤᱭᱟᱹᱲ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱧᱮᱧᱮᱞᱤᱭᱟᱹ ᱠᱚ, ᱟᱯᱮ ᱢᱤᱫ ᱠᱷᱚᱵᱚᱨᱤᱧ ᱮᱢᱟ ᱯᱮ ᱠᱟᱱᱟ, ᱡᱟᱦᱟᱸ ᱫᱚ ᱯᱚᱥᱪᱤᱢ ᱢᱮᱫᱽᱱᱤᱯᱩᱨ ᱡᱮᱞᱟ ᱡᱮᱮᱢ ᱨᱤᱱᱤᱡ ᱥᱚᱵᱷᱟᱯᱚᱛᱤ ᱵᱤᱯᱞᱚᱵ ᱦᱮᱢᱵᱨᱚᱢᱟᱜ ᱟᱹᱭᱩᱨ ᱛᱮ 14 ᱫᱚᱯᱷᱟ ᱰᱤᱮᱢ ᱰᱮᱯᱩᱴᱮᱥᱚᱱ ᱠᱚ ᱮᱢ ᱠᱮᱫᱟ᱾ ᱪᱚᱞᱚ ᱛᱟᱦᱞᱮ ᱚᱱᱟ ᱵᱷᱤᱰᱤᱭᱳ ᱵᱚᱱ ᱧᱮᱞ ᱜᱚᱫ ᱞᱮᱜᱮ᱾ ᱛᱮᱦᱮᱧ ᱪᱮᱫ ᱦᱩᱭᱱᱟ? ᱟᱪᱪᱷᱟ, ᱛᱮᱦᱮᱧ ᱟᱞᱮ ᱡᱷᱟᱲᱠᱷᱚᱸᱰ ᱢᱩᱠᱛᱤ ᱢᱳᱨᱪᱟ ᱯᱚᱥᱪᱤᱢ ᱢᱮᱫᱽᱱᱤᱯᱩᱨ ᱡᱮᱞᱟ ᱯᱟᱦᱴᱟ ᱠᱷᱚᱱ ᱛᱮ ᱛᱮᱦᱮᱧ ᱟᱞᱮ ᱰᱤᱮᱢ ᱚᱯᱷᱤᱥ ᱴᱷᱮᱱ ᱛᱮᱦᱮᱧ ᱟᱞᱮ ᱯᱨᱚᱛᱤᱱᱤᱫᱷᱤ ᱰᱮᱯᱩᱴᱮᱥᱚᱱ ᱟᱞᱮ ᱞᱮ ᱪᱟᱞᱟᱣ ᱞᱮᱱᱟ᱾ ᱟᱨ ᱛᱮᱦᱮᱧ ᱱᱚᱣᱟ 14 ᱫᱚᱯᱷᱟ ᱯᱨᱚᱛᱤᱱᱤᱫᱷᱤ ᱰᱮᱯᱩᱴᱮᱥᱚᱱ ᱛᱮᱦᱮᱧ ᱟᱞᱮ ᱞᱮ ᱰᱤᱮᱢ ᱥᱟᱦᱮᱵᱽ ᱞᱮ ᱮᱢᱟ ᱫᱮᱭᱟ᱾ ᱟᱨ ᱰᱤᱮᱢ ᱥᱟᱦᱮᱵᱽ ᱫᱚ ᱵᱟᱞᱮ ᱧᱟᱢ ᱞᱮᱫᱮᱭᱟ, ᱮᱰᱤᱮᱢ ᱥᱟᱦᱮᱵᱽ ᱟᱞᱮ ᱚᱱᱟ ᱰᱮᱯᱩᱴᱮᱥᱚᱱ ᱟᱞᱮ ᱚᱱᱟ ᱠᱚᱯᱤ ᱠᱚᱞᱮ ᱥᱟᱵᱢᱤᱴ ᱟᱫᱮᱭᱟ᱾ ᱚᱠᱚᱭᱟᱜ ᱟᱹᱭᱩᱨ ᱛᱮ ᱦᱩᱭᱱᱟ? ᱟᱨ ᱱᱚᱣᱟ ᱫᱚ ᱛᱮᱦᱮᱧ ᱢᱟᱱᱮ ᱪᱮᱫ ᱤᱧᱟᱹᱜ ᱟᱹᱭᱩᱨ ᱛᱮᱜᱮ ᱦᱩᱭ ᱠᱟᱱᱟ᱾ ᱟᱨ ᱤᱧᱟᱹᱜ ᱧᱩᱛᱩᱢ ᱫᱚ ᱵᱤᱯᱞᱚᱵ ᱦᱮᱢᱵᱨᱚᱢ ᱠᱟᱱ ᱛᱤᱧᱟᱹ, ᱤᱧ ᱡᱷᱟᱲᱠᱷᱚᱸᱰ ᱢᱩᱠᱛᱤ ᱢᱳᱨᱪᱟ ᱯᱚᱥᱪᱤᱢ ᱢᱮᱫᱽᱱᱤᱯᱩᱨ ᱡᱮᱞᱟ ᱥᱚᱵᱷᱟᱯᱚᱛᱤ ᱠᱟᱹᱱᱟᱹᱧ᱾ ᱯᱨᱚᱛᱤᱥᱨᱩᱛᱤ ᱡᱩᱫᱤ ᱵᱟᱠᱚ ᱮᱢᱟ ᱛᱟᱯᱮᱭᱟ, ᱟᱯᱮ ᱛᱚᱠᱷᱚᱱ ᱪᱮᱫ ᱯᱮ ᱪᱤᱠᱟᱹᱭᱟ? ᱟᱪᱪᱷᱟ, ᱱᱚᱣᱟ ᱡᱩᱫᱤ ᱟᱞᱮ ᱡᱩᱫᱤ ᱵᱟᱠᱚ, ᱛᱮᱦᱮᱧ ᱡᱟᱦᱟᱸ ᱰᱤᱮᱢ ᱥᱟᱦᱮᱵᱽ ᱟᱞᱮ ᱡᱟᱦᱟᱸ ᱯᱨᱚᱛᱤᱥᱨᱩᱛᱤ ᱡᱟᱦᱟᱸᱭ ᱮᱢᱟᱱ ᱞᱮᱭᱟᱭ ᱡᱮ ᱱᱚᱣᱟ ᱠᱚ ᱫᱟᱹᱵᱤ ᱠᱚ ᱚᱵᱚᱥᱥᱳᱭ, ᱫᱟᱹᱵᱤ ᱫᱟᱣᱟ ᱠᱚ ᱚᱵᱚᱥᱥᱳᱭ ᱟᱞᱮᱭᱟᱜ ᱧᱮᱞ ᱛᱟᱞᱮᱭᱟᱭ᱾ ᱟᱨ ᱥᱟᱶᱛᱮ ᱛᱮᱦᱮᱧ ᱡᱩᱫᱤ ᱱᱚᱣᱟ ᱠᱚ ᱫᱟᱹᱵᱤ ᱫᱟᱣᱟ ᱠᱚ ᱡᱩᱫᱤ ᱵᱟᱭ ᱡᱩᱫᱤ ᱧᱮᱞ ᱛᱟᱞᱮᱭᱟᱭ, ᱛᱮᱦᱮᱧ ᱟᱞᱮ ᱦᱟᱯᱮᱱ ᱫᱤᱱ ᱨᱮ ᱟᱭᱢᱟ ᱢᱟᱱᱮ ᱪᱮᱫ ᱵᱨᱤᱦᱚᱛᱛᱚᱨ ᱜᱚᱱᱚ ᱟᱱᱫᱳᱞᱚᱱ ᱨᱮ ᱟᱞᱮ ᱛᱮᱦᱮᱧ ᱟᱬᱜᱚ ᱨᱮᱞᱮ ᱵᱟᱫᱽᱫᱷᱚᱜᱼᱟ᱾ ᱟᱨ ᱛᱮᱦᱮᱧ ᱟᱞᱮᱭᱟᱜ ᱡᱟᱦᱟᱸ ᱡᱟᱦᱟᱸ ᱫᱟᱹᱵᱤ ᱠᱚ ᱛᱟᱦᱮᱸ ᱠᱟᱱᱟ, ᱢᱮᱱ ᱢᱮᱱ ᱫᱟᱹᱵᱤ ᱤᱧ ᱠᱤᱪᱷᱩᱧ ᱞᱟᱹᱭ ᱞᱮᱜᱮ, ᱡᱮ ᱟᱞᱮᱭᱟᱜ ᱡᱟᱦᱟᱸ ᱱᱚᱣᱟ ᱯᱚᱥᱪᱤᱢ ᱢᱮᱫᱽᱱᱤᱯᱩᱨ, ᱯᱩᱨᱩᱞᱤᱭᱟᱹ, ᱵᱟᱸᱠᱩᱲᱟ, ᱡᱷᱟᱲᱜᱨᱟᱢ, ᱱᱚᱣᱟ ᱯᱩᱱᱭᱟᱹ ᱡᱟᱦᱟᱸ ᱡᱮᱞᱟ ᱢᱮᱱᱟᱜᱼᱟ, ᱱᱚᱣᱟ ᱡᱮᱞᱟ ᱠᱚ ᱦᱩᱭᱩᱜ ᱠᱟᱱᱟ ᱵᱨᱤᱦᱚᱛᱛᱚᱨ ᱡᱷᱟᱲᱠᱷᱚᱸᱰ ᱨᱟᱡᱽᱡᱚ ᱥᱟᱶᱛᱮ ᱚᱱᱛᱚᱨᱵᱷᱩᱠᱛᱚ ᱦᱩᱭᱩᱜᱼᱟ᱾ ᱟᱨ ᱥᱟᱶᱛᱮ ᱱᱚᱣᱟ ᱡᱟᱦᱟᱸ ᱡᱷᱟᱲᱠᱷᱚᱸᱰ ᱟᱱᱫᱳᱞᱚᱱ ᱡᱟᱦᱟᱸ ᱤᱫᱤ ᱠᱟᱛᱮ ᱱᱚᱜᱼᱚᱭ ᱠᱤᱪᱷᱩ ᱫᱤᱱ ᱢᱟᱲᱟᱝ ᱨᱮ ᱜᱷᱳᱥ ᱡᱟᱦᱟᱸᱭ ᱚᱯᱚᱢᱟᱱ ᱦᱚᱪᱚ ᱞᱮᱫᱟᱭ, ᱫᱤᱞᱤᱯ ᱞᱮᱫᱟᱭ ᱢᱟᱭᱜᱨᱮᱱᱴ ᱞᱮᱵᱟᱨ ᱠᱚ ᱛᱮᱭᱟᱨᱚᱜ ᱠᱟᱱᱟ᱾ ᱢᱮᱱᱠᱷᱟᱱ ᱛᱮᱦᱮᱧ ᱡᱟᱦᱟᱸ ᱮᱴᱟᱜ ᱡᱮᱞᱟ ᱠᱚ ᱢᱮᱱᱟᱜᱼᱟ, ᱚᱱᱛᱮ ᱟᱭᱢᱟ ᱢᱟᱭᱜᱨᱮᱱᱴ ᱮᱴᱟᱜ ᱪᱟᱞᱟᱣ ᱠᱟᱛᱮ ᱠᱚ ᱠᱟᱱᱟ᱾ ᱦᱩᱭᱩᱜ ᱠᱟᱱᱟ ᱥᱮᱱᱴᱟᱨ ᱠᱷᱚᱢᱚᱛᱟ ᱨᱮ, ᱢᱮᱱᱠᱷᱟᱱ ᱟᱠᱚ ᱪᱮᱫ ᱟᱠᱟᱫ ᱵᱚᱱᱟ, ᱟᱨ ᱛᱮᱦᱮᱧ ᱚᱱᱟ ᱦᱚᱸ ᱟᱹᱰᱤ ᱠᱟᱱᱟ᱾ ᱟᱨ ᱚᱵᱚᱥᱥᱳᱭ ᱚᱱᱟᱛᱮ ᱢᱟᱱᱮ ᱦᱩᱭᱩᱜ ᱛᱟᱭᱟ, ᱵᱟᱝ ᱦᱩᱭᱩᱜ ᱠᱟᱱᱟ, ᱡᱷᱟᱲᱠᱷᱚᱸᱰ ᱠᱷᱚᱱ ᱛᱮ ᱟᱱᱫᱳᱞᱚᱱ ᱨᱮ ᱪᱟᱞᱟᱜ ᱟᱞᱮ᱾ ᱥᱟᱶ ᱥᱟᱶᱛᱮ ᱡᱟᱦᱟᱸ ᱜᱳᱣᱟᱞᱛᱳᱲ ᱡᱩᱴ ᱢᱟᱞᱴᱤᱯᱞᱤᱠᱮᱥᱚᱱ ᱯᱷᱟᱨᱢ, ᱚᱸᱰᱮ ᱡᱟᱦᱟᱸᱭ ᱥᱩᱵᱤᱫᱷᱟ ᱵᱟᱠᱚ ᱧᱟᱢ, ᱡᱟᱦᱟᱸᱭ ᱞᱮᱵᱟᱨ ᱯᱷᱟᱨᱢᱟᱨ ᱠᱚ, ᱢᱟᱱᱮ ᱱᱩᱠᱩ ᱱᱩᱠᱩ ᱠᱚ ᱵᱟᱠᱚ ᱧᱟᱢ᱾ ᱟᱨ ᱥᱟᱶ ᱚᱸᱰᱮ ᱫᱩᱨᱱᱤᱛᱤ ᱨᱟᱠᱟᱵ ᱟᱠᱟᱱᱟ᱾ ᱫᱩᱨᱱᱤᱛᱤ ᱵᱤᱨᱩᱫᱽ ᱨᱮ ᱡᱮ ᱱᱚᱣᱟ ᱤᱫᱤ ᱠᱟᱛᱮ ᱦᱚᱸ ᱜᱚᱢᱠᱮ ᱠᱟᱹᱴᱤᱡ ᱧᱮᱞ ᱛᱟᱵᱚᱱ᱾ ᱟᱨ ᱡᱩᱫᱤ ᱦᱩᱭᱩᱜ ᱠᱟᱱᱟ ᱚᱱᱟ ᱫᱩᱨᱱᱤᱛᱤ ᱤᱫᱤ ᱠᱟᱛᱮ ᱛᱮᱦᱮᱧ ᱡᱩᱫᱤ ᱛᱚᱫᱚᱱᱛᱚ ᱵᱟᱝ ᱡᱩᱫᱤ ᱦᱩᱭᱩᱜᱼᱟ, ᱛᱟᱦᱚᱞᱮ ᱛᱷᱟᱱᱟ ᱜᱷᱮᱨᱟᱣ ᱠᱷᱚᱱ ᱛᱮ ᱮᱦᱚᱵ ᱠᱟᱛᱮ, ᱨᱟᱥᱛᱟ ᱜᱷᱮᱨᱟᱣ ᱠᱷᱚᱱ ᱛᱮ ᱮᱦᱚᱵ ᱠᱟᱛᱮ ᱟᱞᱮᱭᱟᱜ ᱢᱟᱱᱮ ᱡᱚᱛᱚᱠᱷᱚᱱ ᱯᱚᱨᱡᱚᱱᱛᱚ ᱱᱚᱣᱟ ᱫᱟᱹᱵᱤ ᱵᱟᱝ, ᱟᱞᱮ ᱱᱚᱣᱟ ᱠᱚ ᱜᱮᱭᱟ᱾ ᱟᱨ ᱥᱟᱶ ᱥᱟᱶᱛᱮ ᱟᱹᱰᱤ ᱠᱤᱪᱷᱩ ᱢᱮᱱᱟᱜᱼᱟ, 2006 ᱥᱟᱞ ᱨᱮᱱᱟᱜ ᱟᱭᱤᱱ ᱢᱮᱱᱟᱜᱼᱟ, ᱟᱨ ᱥᱟᱶᱛᱮ ᱯᱷᱮᱠ ST certificate, Purulia ᱴᱷᱩᱲᱜᱟ ᱯᱨᱚᱡᱮᱠᱴ ᱯᱨᱚᱠᱚᱞᱯᱚ ᱵᱚᱱᱫᱚ ᱞᱟᱹᱜᱤᱫ ᱛᱮ, ᱟᱨ ᱱᱚᱣᱟ ᱡᱟᱦᱟᱸ ᱫᱮᱣᱪᱟ ᱯᱟᱸᱪᱟᱢᱤ ᱨᱮ ᱡᱟᱛᱮ ᱠᱚᱭᱞᱟ ᱠᱷᱚᱱᱤ ᱵᱟᱝ ᱦᱩᱭᱩᱜ, ᱦᱮᱸ, ᱟᱵᱚᱣᱟᱜ ᱥᱟᱶᱛᱟᱞᱤ ᱮᱰᱩᱠᱮᱥᱚᱱ ᱵᱳᱨᱰ ᱟᱨ ᱱᱚᱝᱠᱟ ᱵᱤᱥᱥᱚᱵᱤᱫᱽᱫᱟᱞᱚᱭ ᱨᱮ ᱥᱟᱶᱛᱟᱞᱤ ᱢᱟᱫᱽᱫᱷᱚᱢ ᱛᱮ ᱢᱟᱱᱮ ᱪᱮᱫ ᱚᱸᱰᱮ ᱦᱚᱸ ᱥᱟᱱᱟᱢ ᱢᱟᱱᱮ ᱚᱸᱰᱮ ᱦᱚᱸ ᱡᱟᱛᱮ ᱚᱞᱚᱜ ᱯᱟᱲᱦᱟᱣ ᱡᱟᱛᱮ ᱮᱦᱚᱵ, ᱟᱨ ᱳᱭᱮᱥᱤᱥ ᱨᱮᱱᱟᱜ ᱯᱟᱹᱴᱷᱩᱣᱟᱹ ᱠᱚ ᱡᱟᱛᱮ ᱠᱚ ᱢᱟ, ᱟᱨ ᱥᱟᱶᱛᱮ ᱜᱳᱣᱟᱞᱛᱳᱲ ᱦᱚᱥᱯᱤᱴᱟᱞ ᱨᱮ ᱢᱩᱠᱛᱤ ᱢᱳᱨᱪᱟ ᱢᱤᱫᱴᱟᱝ ᱥᱚᱦᱤᱫ ᱢᱟᱪᱮᱫ ᱠᱟᱱᱟᱭ, ᱛᱚ ᱢᱟᱱᱚᱛᱟᱱ ᱥᱚᱛᱮᱱ ᱜᱳᱣᱟᱞᱛᱳᱲ ᱢᱟ ᱚᱸᱰᱮᱱᱟᱜ ᱯᱚᱨᱤᱥᱛᱷᱤᱛᱤ ᱟᱨ ᱱᱚᱣᱟ ᱠᱚ ᱤᱫᱤ ᱠᱟᱛᱮ ᱜᱮ ᱛᱮᱦᱮᱧ ᱟᱞᱮ DM ᱞᱮ ᱪᱟᱞᱟᱣ ᱞᱮᱱᱟ, ᱢᱮᱱᱠᱷᱟᱱ ᱨᱮᱭᱟᱜ ᱵᱤᱥᱚᱭ DM ᱵᱟᱞᱮ ᱧᱟᱢ ᱠᱟᱫᱮᱭᱟ, ADM ᱥᱟᱦᱮᱵᱽ ᱟᱞᱮ ᱞᱮ ᱮᱢ ᱠᱟᱣᱫᱮᱭᱟ᱾ ᱧᱮᱧᱮᱞᱤᱭᱟᱹ ᱠᱚ, ᱡᱟᱦᱟᱸᱭ ᱡᱩᱫᱤ ᱡᱟᱦᱟᱱᱟᱜ ᱞᱟᱹᱭ ᱛᱮᱱᱟᱜ ᱦᱮᱱᱟᱜ ᱛᱟᱯᱮ ᱠᱷᱟᱱ, ᱠᱚᱢᱮᱱᱴᱥ ᱵᱚᱠᱥ ᱨᱮ ᱥᱮᱱ ᱠᱟᱛᱮ ᱯᱮ ᱞᱟᱹᱭ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾